ᱱᱚᱣᱟ ᱫᱚ ᱡᱟᱱᱩᱣᱟᱨᱤ ᱢᱟᱥ ᱨᱮᱱᱟᱜ ᱯᱨᱳᱜᱨᱟᱢ ᱠᱟᱱ ᱛᱟᱵᱚᱱᱟ᱾ ᱟᱨ ᱚᱱᱟ ᱫᱚ ᱴᱤᱠᱤᱴ ᱠᱟᱛᱮ ᱵᱚᱱ ᱧᱮᱞᱟ ᱚᱱᱟ ᱯᱨᱳᱜᱨᱟᱢ ᱠᱚ, ᱢᱟᱱᱮ ᱞᱟᱠᱷ ᱴᱟᱠᱟ ᱯᱨᱳᱜᱨᱟᱢ ᱦᱩᱭᱩᱜ ᱠᱟᱱᱟ ᱛᱚ ᱚᱠᱟ ᱠᱚᱨᱮ, ᱚᱱᱟᱜᱮᱧ ᱵᱟᱲᱟᱭ ᱦᱚᱪᱚ ᱯᱮ ᱛᱟᱵᱚᱱᱟ᱾ ᱥᱟᱱᱟᱢ ᱠᱚ ᱥᱟᱹᱜᱩᱱ ᱡᱚᱦᱟᱨ, ᱤᱧ ᱠᱩᱱᱟᱨᱟᱢ ᱠᱤᱥᱠᱩ᱾ ᱟᱨ ᱛᱮᱦᱮᱧ ᱫᱚ ᱠᱤᱪᱷᱩ ᱯᱷᱩᱴᱵᱚᱞ ᱯᱨᱳᱜᱨᱟᱢ ᱤᱧ ᱟᱹᱜᱩ ᱟᱠᱟᱫ ᱛᱟᱵᱚᱱᱟ, ᱡᱟᱦᱟᱸ ᱯᱨᱳᱜᱨᱟᱢ ᱦᱩᱭᱩᱜ ᱠᱟᱱᱟ ᱡᱮ ᱴᱤᱠᱤᱴ ᱠᱟᱛᱮ ᱵᱚᱱ ᱧᱮᱞᱟ ᱡᱮ ᱞᱟᱠᱷ ᱴᱟᱠᱟ ᱯᱨᱳᱜᱨᱟᱢ, ᱚᱱᱠᱟᱱᱟᱜ ᱯᱨᱳᱜᱨᱟᱢ ᱤᱧ ᱟᱹᱜᱩ ᱟᱠᱟᱫ ᱵᱚᱱᱟ᱾ ᱟᱨ ᱡᱚᱛᱚ ᱦᱚᱲ ᱜᱮᱵᱚᱱ ᱧᱮᱞᱮᱜᱼᱟ ᱚᱱᱟ, ᱢᱟᱱᱮ ᱰᱷᱮᱨ ᱰᱷᱮᱨ ᱯᱨᱟᱭᱤᱡᱽ ᱯᱨᱳᱜᱨᱟᱢ ᱠᱚᱢᱟ, ᱚᱱᱟ ᱠᱷᱟᱹᱛᱤᱨ ᱰᱷᱮᱨ ᱯᱨᱟᱭᱤᱡᱽ ᱯᱨᱳᱜᱨᱟᱢ ᱟᱹᱜᱩ ᱦᱩᱭ ᱠᱟᱱᱟ᱾ ᱟᱨ ᱟᱯᱮ ᱠᱚ ᱛᱟᱞᱟᱨᱮ ᱱᱤᱛᱤᱧ ᱥᱚᱫᱚᱨ ᱟᱯᱮ ᱠᱟᱱᱟ ᱚᱠᱟ ᱠᱚᱨᱮ ᱚᱱᱟ ᱯᱨᱳᱜᱨᱟᱢ ᱦᱩᱭᱩᱜ ᱠᱟᱱᱟ᱾ ᱟᱨ ᱢᱮᱱ ᱠᱟᱛᱷᱟ ᱫᱚ ᱱᱚᱣᱟ ᱠᱟᱱᱟ ᱡᱮ ᱠᱩᱲᱤ ᱯᱷᱩᱴᱵᱚᱞ ᱴᱩᱨᱱᱟᱢᱮᱱᱴ ᱟᱵᱚ ᱚᱱᱟ ᱳᱰᱤᱥᱟ ᱥᱮ ᱢᱚᱭᱩᱨᱵᱷᱚᱸᱡᱽ ᱮᱨᱤᱭᱟ ᱨᱮᱫᱚ ᱠᱷᱩᱵ ᱠᱚᱢ ᱦᱩᱭᱩᱜ ᱜᱮᱭᱟ᱾ ᱟᱨ ᱛᱚ ᱠᱩᱲᱤ ᱯᱷᱩᱴᱵᱚᱞ ᱴᱩᱨᱱᱟᱢᱮᱱᱴ ᱵᱟᱠᱷᱨᱟ ᱛᱮᱦᱚᱸ ᱢᱤᱫᱴᱮᱱ ᱟᱹᱜᱩ ᱟᱠᱟᱫ ᱵᱚᱱᱟ᱾ ᱯᱩᱭᱞᱩ ᱨᱤᱧ ᱵᱟᱲᱟᱭ ᱦᱚᱪᱚ ᱵᱚᱱᱟ ᱚᱱᱟ ᱚᱠᱟᱨᱮ ᱦᱩᱭᱩᱜ ᱠᱟᱱᱟ ᱚᱱᱟ ᱯᱨᱳᱜᱨᱟᱢ᱾ ᱟᱨ ᱱᱤᱦᱟᱹᱛ ᱵᱚᱱ ᱮᱴᱮᱱ ᱜᱮᱭᱟ ᱯᱟᱞᱮ ᱱᱟᱜ ᱤᱧ ᱟᱥᱟᱭᱮᱫᱼᱟ, ᱥᱮ ᱧᱮᱧᱮᱞ ᱵᱚᱱ ᱪᱟᱞᱟᱜ ᱜᱮᱭᱟ ᱱᱟᱦᱟᱜ᱾ ᱛᱚ ᱫᱮᱞᱟ ᱚᱱᱟ ᱯᱨᱳᱜᱨᱟᱢ ᱜᱮ ᱚᱠᱟ ᱠᱚᱨᱮ ᱢᱮᱱᱟᱜᱼᱟ ᱥᱮ ᱚᱠᱟ ᱠᱚᱨᱮᱱᱟᱜ ᱠᱟᱱᱟ, ᱫᱮᱞᱟ ᱚᱱᱟ ᱵᱟᱲᱟᱭ ᱞᱮᱜᱮ ᱵᱚᱱ᱾ ᱵᱚᱱ ᱵᱟᱲᱟᱭᱟ ᱡᱮ ᱞᱮᱰᱤᱡᱽ ᱯᱷᱩᱴᱵᱚᱞ ᱴᱩᱨᱱᱟᱢᱮᱱᱴ, ᱚᱱᱟ ᱨᱮᱱᱟᱜ ᱰᱮᱴ ᱫᱚ ᱦᱩᱭᱩᱜ ᱠᱟᱱᱟ 30/1/2026 ᱠᱷᱚᱱ 31/1/2026᱾ ᱟᱨ ᱚᱸᱰᱮ ᱞᱮᱰᱤᱡᱽ ᱯᱷᱩᱴᱵᱚᱞ ᱴᱩᱨᱱᱟᱢᱮᱱᱴ ᱞᱮᱠᱟᱛᱮ ᱮᱱᱴᱨᱤ ᱯᱷᱤ ᱠᱚ ᱦᱟᱛᱟᱣᱮᱜᱼᱟ 15,000 ᱴᱟᱠᱟ᱾ ᱟᱨ ᱚᱱᱟ ᱪᱟᱢᱯᱤᱭᱟᱱ ᱴᱨᱚᱯᱷᱤ ᱞᱮᱠᱟᱛᱮ ᱢᱮᱱᱟᱜᱼᱟ 1.5 ᱞᱟᱠᱷ ᱴᱟᱠᱟ ᱟᱨ ᱞᱚᱠᱠᱷᱮ ᱴᱟᱠᱟ᱾ ᱛᱚ ᱚᱸᱰᱮ ᱜᱮ ᱟᱨᱦᱚᱸ ᱯᱨᱳᱜᱨᱟᱢ ᱚᱱᱟ ᱥᱟᱶ ᱛᱮᱜᱮ ᱛᱟᱦᱮᱱ ᱠᱟᱱᱟ, ᱵᱚᱭᱮᱡᱽ ᱯᱷᱩᱴᱵᱚᱞ ᱴᱩᱨᱱᱟᱢᱮᱱᱴ᱾ ᱚᱱᱟ ᱨᱮᱫᱚ ᱟᱴᱴᱤ ᱴᱤᱢ ᱠᱚ ᱦᱟᱛᱟᱣᱮᱫ ᱠᱚᱣᱟ, ᱚᱱᱟ ᱫᱚ 23,000 ᱴᱟᱠᱟ ᱮᱱᱴᱨᱤ ᱯᱷᱤ ᱛᱟᱦᱮᱱ ᱠᱟᱱᱟ᱾ ᱟᱨ ᱚᱸᱰᱮᱱᱟᱜ ᱯᱨᱟᱭᱤᱡᱽ ᱫᱚ ᱛᱟᱦᱮᱱ ᱠᱟᱱᱟ 2 ᱞᱟᱠᱷ ᱴᱟᱠᱟ ᱥᱟᱶᱛᱮ ᱠᱚᱯ, 1.5 ᱞᱟᱠᱷ ᱴᱟᱠᱟ ᱥᱟᱶᱛᱮ ᱠᱚᱯ᱾ ᱟᱨ ᱞᱮᱰᱤᱡᱽ ᱴᱤᱢ ᱦᱚᱸ ᱟᱴᱴᱤ ᱴᱤᱢ ᱟᱨ ᱡᱮᱱᱴᱥ ᱦᱚᱸ ᱟᱴᱴᱤ ᱴᱤᱢ᱾ ᱚᱱᱟ ᱰᱮᱴ ᱫᱚ ᱦᱩᱭᱩᱜ ᱠᱟᱱᱟ 30/1/2026 ᱴᱩ 31/1/2026᱾ ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱯᱩᱨᱱᱟᱯᱟᱱᱤ, ᱡᱷᱩᱨᱤᱭᱟᱹ, ᱵᱷᱟᱭᱟ ᱨᱟᱥᱜᱚᱵᱤᱱᱯᱩᱨ, ᱢᱚᱭᱩᱨᱵᱷᱚᱸᱡᱽ, ᱳᱰᱤᱥᱟ᱾ ᱚᱱᱟ ᱥᱟᱶᱛᱮ 31 ᱛᱟᱹᱨᱤᱠᱷ ᱫᱚ ᱡᱟᱛᱨᱟ ᱛᱟᱦᱮᱱ ᱠᱟᱱᱟ᱾ ᱫᱚᱥᱟᱨ ᱟᱯᱰᱮᱴ ᱞᱮᱠᱟᱛᱮ ᱛᱟᱦᱮᱱ ᱠᱟᱱ ᱛᱟᱵᱚᱱᱟ, ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱰᱟᱢᱵᱽᱨᱩ ᱰᱚᱦᱚᱨ, ᱯᱳᱥᱴ ᱩᱱᱞᱟ, ᱰᱤᱥᱴ ᱢᱚᱭᱩᱨᱵᱷᱚᱸᱡᱽ, ᱯᱤᱱ 757052, ᱳᱰᱤᱥᱟ ᱨᱮ ᱯᱟᱲᱟᱜ ᱠᱟᱱᱟ ᱱᱚᱣᱟ ᱫᱚ᱾ ᱟᱨ ᱚᱱᱟ ᱨᱮᱱᱟᱜ ᱯᱞᱮ ᱰᱮᱴ ᱫᱚ ᱦᱩᱭᱩᱜ ᱠᱟᱱᱟ 11 ᱡᱟᱱᱩᱣᱟᱨᱤ 2026, ᱩᱱᱞᱟ ᱠᱚᱞᱮᱡᱽ ᱯᱷᱩᱴᱵᱚᱞ ᱯᱞᱮᱜᱨᱟᱣᱩᱱᱰ ᱨᱮ᱾ ᱟᱨ ᱚᱸᱰᱮ ᱫᱚ ᱚᱱᱞᱤ 11 ᱛᱟᱹᱨᱤᱠᱷ ᱜᱮ ᱯᱞᱮ ᱦᱩᱭᱩᱜ, ᱳᱣᱟᱱ ᱰᱮ ᱯᱨᱳᱜᱨᱟᱢ ᱠᱟᱱᱟ᱾ ᱚᱱᱟ ᱨᱮᱱᱟᱜ ᱮᱱᱴᱨᱤ ᱯᱷᱤ ᱞᱮᱠᱟᱛᱮ ᱠᱚ ᱦᱟᱛᱟᱣᱮᱫᱼᱟ 24,999 ᱴᱟᱠᱟ᱾ ᱟᱨ ᱯᱨᱟᱭᱤᱡᱽ ᱞᱮᱠᱟᱛᱮ ᱢᱮᱱᱟᱜᱼᱟ 2 ᱞᱟᱠᱷ ᱴᱟᱠᱟ, 1.5 ᱞᱟᱠᱷ ᱴᱟᱠᱟ᱾ ᱟᱨ ᱚᱸᱰᱮ ᱴᱤᱢ ᱞᱮᱠᱟᱛᱮ ᱠᱚ ᱦᱟᱛᱟᱣᱮᱫ ᱠᱚᱣᱟ ᱟᱴᱴᱤ ᱴᱤᱢ᱾ ᱟᱨ ᱚᱸᱰᱮᱱᱟᱜ ᱜᱨᱩᱯ ᱮ ᱨᱮ ᱡᱟᱦᱟᱸᱭ ᱴᱤᱢ ᱠᱚ ᱢᱮᱱᱟᱜ ᱠᱚᱣᱟ, ᱩᱱᱠᱩᱣᱟᱜ ᱧᱩᱛᱩᱢᱤᱧ ᱞᱟᱹᱭᱮᱫᱼᱟ, GNFC Odisha, ᱚᱱᱟ ᱥᱟᱶᱛᱮ ᱛᱟᱦᱮᱱ ᱠᱟᱱᱟ JJSFC Odisha, ᱛᱟᱨᱯᱚᱨᱮ ᱛᱟᱦᱮᱱ ᱠᱟᱱᱟ ᱡᱤᱛ ᱢᱚᱱᱡᱤᱛ ᱰᱚᱱ ᱮᱠᱥᱟᱭ, ᱳᱭᱮᱥᱴ ᱵᱮᱝᱜᱚᱞ᱾ ᱛᱟᱨᱯᱚᱨᱮ ᱛᱟᱦᱮᱱ ᱠᱟᱱᱟᱭ ᱢᱩᱥᱞᱤᱢ ᱮᱱᱰ ᱢᱩᱥᱞᱤᱢ, ᱳᱰᱤᱥᱟ᱾ ᱛᱚ ᱟᱨ ᱚᱱᱟ ᱥᱟᱶᱛᱮ ᱜᱨᱩᱯ B ᱨᱮᱠᱚ ᱛᱟᱦᱮᱱ ᱠᱟᱱᱟ DC Chandel, Jharkhand, ᱟᱨ ᱞᱮᱡᱮᱱᱰ FC SMD᱾ ᱛᱟᱨᱯᱚᱨᱮ ᱛᱟᱦᱮᱱ ᱠᱟᱱᱟ ᱠᱤᱝᱯᱷᱤᱥᱟᱨ ᱯᱚᱴᱠᱟ, ᱢᱟ ᱫᱩᱣᱟᱨᱥᱟᱹᱬᱤ, ᱠᱳᱨᱟᱯᱩᱴ᱾ 3 ᱱᱚᱢᱵᱚᱨ ᱯᱨᱳᱜᱨᱟᱢ ᱞᱮᱠᱟᱛᱮ ᱛᱟᱦᱮᱱ ᱠᱟᱱ ᱛᱟᱵᱚᱱᱟ ᱡᱟᱢᱤᱨᱰᱤᱦᱟ, ᱯᱳᱥᱴ ᱥᱟᱝᱠᱷᱟᱵᱷᱟᱝᱜᱟ, PS ᱵᱟᱨᱤᱯᱟᱫᱟ ᱥᱚᱫᱚᱨ, ᱰᱤᱥᱴ ᱢᱚᱭᱩᱨᱵᱷᱚᱸᱡᱽ, ᱯᱤᱱ ᱱᱚᱢᱵᱚᱨ 757107, ᱳᱰᱤᱥᱟ᱾ ᱟᱨ ᱚᱸᱰᱮ ᱫᱚ ᱚᱣᱟᱱ ᱰᱮ ᱢᱮᱪ ᱯᱨᱳᱜᱨᱟᱢ ᱠᱟᱱᱟ ᱚᱸᱰᱮ ᱦᱚᱸ᱾ ᱟᱨ ᱚᱸᱰᱮᱱᱟᱜ ᱰᱮᱴ ᱫᱚ ᱦᱩᱭᱩᱜ ᱠᱟᱱᱟ 20/1/2026, ᱵᱷᱮᱱᱤᱭᱩ ᱡᱟᱢᱤᱨᱰᱤᱦᱟ ᱯᱞᱮᱜᱨᱟᱣᱩᱱᱰ᱾ ᱟᱨ ᱚᱸᱰᱮ ᱴᱤᱢ ᱞᱮᱠᱟᱛᱮ ᱠᱚ ᱦᱟᱛᱟᱣ ᱟᱠᱟᱫ ᱠᱚᱣᱟ ᱱᱟᱦᱟᱜ ᱟᱴᱴᱤ ᱴᱤᱢ᱾ ᱟᱨ ᱯᱨᱟᱭᱤᱡᱽ ᱞᱮᱠᱟᱛᱮ ᱢᱮᱱᱟᱜᱼᱟ 2 ᱞᱟᱠᱷ, 1.5 ᱞᱟᱠᱷ ᱴᱟᱠᱟ᱾ 4 ᱱᱚᱢᱵᱚᱨ ᱯᱨᱳᱜᱨᱟᱢ ᱞᱮᱠᱟᱛᱮ ᱛᱟᱦᱮᱱ ᱠᱟᱱ ᱛᱟᱵᱚᱱᱟ ᱱᱟᱦᱟᱜ, ᱚᱱᱟ ᱨᱮᱱᱟᱜ ᱯᱞᱮ ᱰᱮᱴ ᱦᱩᱭᱩᱜ ᱠᱟᱱᱟ 12-13 ᱡᱟᱱᱩᱣᱟᱨᱤ 2026᱾ ᱟᱨ ᱚᱸᱰᱮ ᱮᱱᱴᱨᱤ ᱯᱷᱤ ᱞᱮᱠᱟᱛᱮ ᱠᱚ ᱦᱟᱛᱟᱣᱮᱫᱼᱟ ᱠᱚ 19,969 ᱴᱟᱠᱟ᱾ ᱟᱨ ᱴᱤᱢ ᱠᱚ ᱦᱟᱛᱟᱣᱮᱫ ᱠᱚᱣᱟ 16ᱴᱤ ᱴᱤᱢ᱾ 9 ᱥᱮᱴ ᱜᱮᱢ ᱦᱩᱭᱩᱜᱼᱟ᱾ ᱟᱨ ᱯᱨᱟᱭᱤᱡᱽ ᱞᱮᱠᱟᱛᱮ ᱢᱮᱱᱟᱜᱼᱟ 2 ᱞᱟᱠᱷ, 1.5 ᱞᱟᱠᱷ, 70,000, 70,000 ᱴᱟᱠᱟ᱾ ᱚᱱᱟ ᱨᱮᱱᱟᱜ ᱯᱞᱮ ᱰᱮᱴ ᱫᱚ ᱦᱩᱭᱩᱜ ᱠᱟᱱᱟ 12-13 ᱡᱟᱱᱩᱣᱟᱨᱤ 2026᱾ ᱟᱨ ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱨᱟᱞᱤᱭᱟᱵᱤᱸᱫᱷᱟ, ᱯᱳᱥᱴ ᱢᱟᱱᱟᱰᱟ, PS ᱵᱤᱥᱚᱭ, ᱢᱚᱭᱩᱨᱵᱷᱚᱸᱡᱽ, ᱳᱰᱤᱥᱟ᱾ ᱞᱟᱥᱴ ᱟᱯᱰᱮᱴ ᱞᱮᱠᱟᱛᱮ ᱢᱮᱱᱟᱜ ᱛᱟᱵᱚᱱᱟ, ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱠᱩᱠᱩᱱᱰᱤᱭᱟ, ᱯᱳᱥᱴ ᱰᱤᱜᱟᱨᱤᱥᱴᱤᱭᱟ, PS ᱠᱩᱲᱤᱭᱟᱱᱟ, ᱰᱤᱥᱴ ᱢᱚᱭᱩᱨᱵᱷᱚᱸᱡᱽ, ᱳᱰᱤᱥᱟ᱾ ᱟᱨ ᱚᱸᱰᱮ ᱫᱚ ᱮᱱᱴᱨᱤ ᱯᱷᱤ ᱞᱮᱠᱟᱛᱮ ᱛᱟᱦᱮᱱ ᱠᱟᱱᱟ 5526 ᱴᱟᱠᱟ᱾ ᱟᱨ ᱯᱞᱮ ᱰᱮᱴ ᱫᱚ ᱦᱩᱭᱩᱜ ᱠᱟᱱᱟ 19/1/2026 ᱴᱩ 22/1/2026᱾ ᱟᱨ ᱚᱸᱰᱮ ᱯᱨᱟᱭᱤᱡᱽ ᱞᱮᱠᱟᱛᱮ ᱢᱮᱱᱟᱜᱼᱟ 1 ᱞᱟᱠᱷ 26 ᱴᱟᱠᱟ, ᱥᱮᱠᱮᱱᱰ ᱛᱟᱦᱮᱱ ᱠᱟᱱᱟ 60,026 ᱴᱟᱠᱟ, ᱛᱷᱟᱨᱰ ᱛᱟᱦᱮᱱ ᱠᱟᱱᱟ 25,026 ᱴᱟᱠᱟ, ᱯᱷᱳᱨᱛᱷ ᱦᱚᱸ ᱛᱟᱦᱮᱱ ᱠᱟᱱᱟ 25,026 ᱴᱟᱠᱟ᱾ ᱟᱨ 9 ᱥᱮᱴ ᱜᱮᱢ ᱛᱟᱦᱮᱱ ᱠᱟᱱᱟ, ᱚᱸᱰᱮ ᱚᱯᱷ ᱥᱟᱭᱤᱰ ᱜᱮᱢ ᱛᱟᱦᱮᱱᱟ ᱚᱸᱰᱮ ᱫᱚ᱾